ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱚᱠᱟ ᱛᱮᱵᱚᱱ ᱚᱰᱚᱠ ᱠᱟᱱᱟ? ᱜᱤᱫᱤ ᱜᱷᱟᱹᱴᱤ ᱥᱮᱫ᱾ ᱦᱚᱞᱟ ᱢᱟ ᱜᱤᱫᱤ ᱜᱷᱟᱹᱴᱤ ᱥᱯᱚᱴ ᱵᱚᱱ ᱧᱮᱞ ᱠᱮᱜᱼᱟ, ᱛᱮᱦᱮᱧ ᱫᱚ ᱱᱟᱦᱟᱜ ᱚᱱᱛᱮ ᱜᱮ ᱵᱮᱝᱠ ᱠᱟᱹᱢᱤ ᱠᱚ ᱢᱮᱱᱟᱜᱼᱟ, ᱥᱟᱶᱛᱮ ᱠᱤᱪᱷᱤ ᱜᱟᱱ ᱯᱷᱨᱤ ᱯᱚᱭᱥᱟ ᱠᱚᱵᱚᱱ ᱟᱛᱟᱝ ᱵᱟᱲᱟ ᱧᱚᱜᱟ, ᱮᱯᱞᱟᱭ ᱦᱚᱴᱚ ᱠᱟᱜᱼᱟ ᱵᱚᱱ, ᱟᱛᱟᱝ ᱫᱚ ᱵᱟᱝᱟ, ᱮᱯᱞᱟᱭ ᱦᱚᱴᱚ ᱧᱚᱜ ᱠᱟᱜᱼᱟ ᱵᱚᱱ ᱡᱩᱫᱤ ᱧᱟᱢ ᱠᱷᱟᱱ ᱵᱚᱱ᱾ ᱟᱨ ᱵᱮᱝᱠ ᱨᱮᱦᱚᱸ ᱱᱟᱦᱟᱜ ᱠᱟᱹᱢᱤ ᱢᱮᱱᱟᱜᱼᱟ, ᱚᱸᱰᱮ ᱦᱚᱸ ᱛᱟᱵᱚᱱ ᱯᱟᱥᱵᱩᱠ ᱵᱚᱱᱫ ᱟᱠᱟᱱᱟ, ᱛᱚ ᱚᱱᱟ ᱠᱚ ᱟᱨ ᱫᱚ ᱮᱠᱴᱤᱵᱷ ᱨᱩᱣᱟᱹᱲ ᱦᱚᱪᱚ ᱦᱩᱭᱩᱜᱼᱟ᱾ ᱟᱨ ᱫᱮᱞᱟ ᱵᱚᱱ ᱥᱮᱴᱮᱨ ᱞᱮᱱ ᱜᱮ ᱛᱚᱵᱮ᱾ ᱟᱨ ᱵᱟᱨᱦᱮ ᱥᱮᱫ ᱫᱚ ᱟᱹᱰᱤ ᱥᱚᱠᱛᱚᱭ ᱥᱤᱛᱩᱝ ᱮᱜᱼᱟ, ᱚᱲᱟᱜ ᱠᱷᱚᱱ ᱫᱚ ᱵᱟᱭ ᱵᱩᱡᱷᱟᱹᱜ ᱠᱟᱱᱟ, ᱵᱟᱨᱦᱮ ᱥᱮᱱ ᱮᱢ ᱚᱰᱚᱠ ᱞᱮᱱᱠᱷᱟᱱ ᱫᱚ ᱥᱤᱛᱩᱝ ᱮᱦᱚᱵ ᱤᱫᱤ ᱜᱚᱫ ᱟᱠᱟᱱᱟ᱾ ᱮᱯᱞᱟᱭ ᱫᱚ ᱱᱟᱦᱟᱜ ᱰᱮᱴ ᱠᱚ ᱪᱟᱵᱟ ᱟᱠᱟᱱᱟ, ᱚᱱᱟ ᱤᱫᱤ ᱛᱮ ᱵᱟᱵᱚᱱ ᱮᱯᱞᱟᱭ ᱞᱟᱜᱼᱟ᱾ ᱟᱫᱚ ᱱᱟᱦᱟᱜ ᱱᱮᱠᱥᱴ ᱱᱚᱣᱟ ᱢᱟᱨᱪ ᱢᱟᱥ ᱨᱮ ᱚᱰᱚᱠᱚᱜᱼᱟ ᱟᱨᱦᱚᱸ᱾ ᱟᱨ ᱡᱩᱫᱤ ᱡᱟᱦᱟᱸᱭ ᱠᱚ ᱵᱟᱵᱚᱱ ᱮᱯᱞᱟᱭ ᱟᱠᱟᱫ ᱠᱟᱲᱤᱭᱟ ᱡᱳᱡᱚᱱᱟ ᱟᱨ ᱵᱟᱝ ᱯᱤᱮᱢ ᱠᱤᱥᱟᱱ ᱠᱚ ᱡᱟᱦᱟᱸᱭ ᱠᱚ ᱵᱟᱵᱚᱱ ᱮᱯᱞᱟᱭ ᱟᱠᱟᱫ, ᱮᱱᱠᱷᱟᱱ ᱫᱚ ᱢᱟᱨᱪ ᱢᱟᱥ ᱨᱮ ᱱᱟᱦᱟᱜ ᱚᱰᱚᱠᱚᱜ ᱠᱟᱱᱟ᱾ ᱢᱟᱨᱪ ᱢᱟᱥ ᱨᱮ ᱛᱟᱵᱚᱱ ᱛᱚᱞᱟᱥ ᱫᱚᱦᱚ ᱠᱟᱜ ᱯᱮ ᱟᱨ ᱮᱯᱞᱟᱭ ᱢᱟ ᱛᱟᱵᱚᱱ ᱯᱷᱨᱤ ᱯᱩᱭᱥᱟᱹ᱾ ᱟᱨ ᱦᱮᱡ ᱠᱟᱛᱮ ᱱᱤᱛᱚᱜ ᱢᱟ ᱱᱚᱜᱼᱚ ᱱᱚᱝᱠᱟ ᱪᱮᱫ ᱪᱚ ᱯᱟᱱᱛᱮ, ᱪᱮᱫ ᱮᱢ ᱯᱟᱱᱛᱮᱜᱼᱟ ᱟᱢ? ᱪᱮᱫ ᱮᱢ ᱯᱟᱱᱛᱮᱭᱮᱜᱼᱟ? ᱛᱚᱵᱮ ᱫᱟᱠᱟ ᱠᱚᱵᱚᱱ ᱡᱚᱢ ᱵᱟᱲᱟ ᱞᱮᱜᱮ, ᱟᱨ ᱤᱱᱟᱹ ᱯᱚᱨᱮ ᱫᱚ ᱛᱮᱦᱮᱧ ᱫᱚ ᱱᱟᱦᱟᱜ ᱚᱲᱟᱜ ᱨᱮᱱᱟᱝ ᱵᱞᱚᱜ ᱜᱮ, ᱚᱲᱟᱜ ᱨᱮᱜᱮ ᱵᱚᱱ ᱪᱮᱫ ᱠᱚᱵᱚᱱ ᱪᱤᱠᱟᱹᱭᱮᱜᱼᱟ, ᱚᱱᱟ ᱠᱚᱜᱮ ᱵᱚᱱ ᱧᱮᱞᱟ ᱱᱟᱦᱟᱜ᱾ ᱢᱤᱫᱴᱟᱝ ᱟᱨ ᱫᱟᱠᱟ ᱫᱚ ᱫᱚᱦᱚᱭ ᱢᱮ, ᱚᱱᱟ ᱫᱚ ᱡᱚᱢᱟᱜ ᱮᱢ ᱡᱚᱢᱟ᱾ ᱱᱚᱰᱮ ᱥᱟᱢᱵᱟᱣ, ᱵᱟᱝᱟ, ᱥᱟᱢᱵᱟᱣ ᱠᱟᱜ ᱢᱮ᱾ ᱚᱱᱮᱢ ᱥᱟᱢᱵᱟᱣ ᱠᱮᱜᱼᱟᱭ᱾ ᱚᱱᱟ, ᱱᱚᱣᱟ ᱥᱟᱢᱵᱟᱣ ᱠᱟᱜ ᱢᱮ, ᱱᱚᱣᱟ᱾ ᱟᱨ ᱱᱩᱭ ᱫᱚ ᱠᱤᱨᱤᱧ ᱢᱮ ᱱᱟᱦᱟᱜ ᱫᱷᱤᱱᱟᱹᱝ ᱡᱚᱢᱟᱜ᱾ ᱵᱮᱥ ᱞᱮᱠᱟ ᱟᱞᱚᱢ ᱚᱲᱮᱡ ᱦᱚᱪᱚᱭᱟ ᱚᱸᱰᱮ᱾ ᱛᱤᱱᱟᱹᱜ ᱛᱟᱢ ᱦᱩᱭ ᱟᱠᱟᱱᱟ ᱥᱮ? ᱦᱮᱸ? ᱫᱮᱠᱷᱟᱣ ᱧᱚᱜ ᱢᱮ᱾ ᱛᱤᱱᱟᱹᱜ ᱛᱟᱢ ᱦᱩᱭ ᱟᱠᱟᱱᱟ, ᱫᱮᱠᱷᱟᱣ ᱧᱚᱜ ᱢᱮ᱾ ᱟᱹᱰᱤ ᱰᱷᱮᱨ᱾ ᱟᱹᱰᱤ ᱰᱷᱮᱨ ᱢᱟ, ᱫᱮᱠᱷᱟᱣ ᱧᱚᱜ ᱢᱮ᱾ ᱪᱮᱫ ᱛᱮᱠᱚ ᱛᱟᱦᱮᱱᱟ? ᱟᱨ ᱱᱚᱣᱟ ᱫᱚ ᱱᱟᱦᱟᱜ ᱮᱢ, ᱱᱚᱣᱟ ᱫᱚ ᱱᱟᱦᱟᱜ ᱡᱟᱶᱟᱭ ᱡᱚᱦᱚᱜ ᱞᱮ ᱚᱰᱚᱠᱟ, ᱦᱳᱭ᱾ ᱡᱟᱦᱟᱸ ᱛᱤᱥ ᱱᱟᱦᱟᱜ ᱞᱮ ᱡᱟᱶᱟᱭ ᱢᱮᱭᱟ, ᱩᱱ ᱡᱚᱦᱚᱜ ᱱᱟᱦᱟᱜ ᱚᱰᱚᱠ ᱢᱮ ᱱᱚᱣᱟ ᱫᱚ, ᱦᱳᱭ᱾ ᱦᱳᱭ ᱪᱮ? ᱦᱳᱭ᱾ ᱟᱨ ᱵᱟᱠᱷᱟᱱ ᱚᱞᱚᱜ ᱡᱚᱦᱚᱜ, ᱦᱳᱭ᱾ ᱦᱳᱭ᱾ ᱢᱤᱫᱴᱟᱜ ᱫᱚ ᱥᱮ ᱡᱚᱢᱟᱜ ᱜᱮ᱾ ᱵᱟᱝ, ᱟᱞᱚᱢ ᱚᱰᱚᱠ ᱦᱚᱪᱚᱭᱟ᱾ ᱵᱟᱨᱭᱟ ᱨᱮ ᱠᱚᱨᱟᱣ ᱫᱚ᱾ ᱦᱟᱱᱟ ᱨᱮᱫᱚ ᱚᱞ ᱩᱛᱟᱹᱨ ᱥᱟᱨᱮ ᱮᱢ ᱟᱠᱟᱫ ᱫᱚ᱾ ᱱᱚᱰᱮ ᱠᱩᱞᱤᱧ ᱠᱟᱱᱟᱭ ᱟᱨ ᱠᱚᱨᱟᱣ ᱠᱟᱜ ᱠᱟᱱᱟ᱾ ᱱᱚᱛᱮ ᱨᱮᱫᱚ ᱪᱚᱸᱫᱟ ᱪᱟᱹᱞᱩ ᱟᱠᱟᱱᱟ, ᱫᱟᱠᱟ ᱩᱛᱩ᱾ ᱫᱟᱠᱟ ᱫᱚ ᱤᱥᱤᱱ ᱮᱱᱟ ᱪᱮ? ᱵᱟᱝ ᱜᱮ, ᱫᱟᱠᱟ ᱵᱟᱹᱧ ᱪᱚᱸᱫᱟᱭᱟ᱾ ᱨᱩᱴᱤ ᱞᱤᱧ ᱪᱚᱸᱫᱟᱭᱟ᱾ ᱨᱩᱴᱤ᱾ ᱟᱹᱞᱩ ᱵᱷᱟᱡᱟᱜᱼᱟ ᱱᱟᱦᱟᱜ ᱱᱚᱣᱟ ᱫᱚ᱾ ᱟᱨ ᱱᱚᱰᱮ ᱫᱚ ᱟᱹᱰᱤ ᱜᱟᱱ ᱟᱭᱴᱮᱢ ᱠᱟᱱᱟ᱾ ᱫᱟᱹᱞ, ᱵᱮᱸᱜᱟᱲ, ᱜᱟᱡᱚᱨ, ᱵᱤᱞᱟᱹᱛᱤ, ᱢᱚᱴᱚᱨ᱾ ᱵᱟᱵᱟ ᱱᱟᱦᱟᱜ ᱠᱟᱹᱢᱤ ᱪᱟᱞᱟᱜ ᱫᱚ ᱪᱮ? ᱟᱞᱚᱵᱤᱱ ᱯᱩᱪᱩᱡ ᱵᱟᱲᱟᱭᱟ ᱞᱚᱴᱟ ᱠᱚ᱾ ᱵᱟᱰᱟᱭ ᱜᱮ ᱠᱤ? ᱮᱭ, ᱠᱚ ᱵᱟᱝᱟ ᱢᱟᱠᱚ᱾ ᱚᱪᱚᱜ ᱵᱤᱱ᱾ ᱦᱩᱭᱩᱜ ᱠᱟᱱᱟ᱾ ᱟᱹᱰᱤ ᱥᱚᱸᱜᱮ ᱫᱚ ᱵᱟᱹᱧ ᱧᱮᱞ ᱞᱮᱫᱟ᱾ ᱚᱱᱟ ᱫᱚ ᱪᱷᱚᱴᱯᱩᱴᱤ ᱜᱮ ᱞᱚᱜᱚᱱ ᱜᱮ, ᱚᱱᱟ ᱫᱚ ᱫᱚᱨᱠᱟᱨᱚᱜᱼᱟ᱾ ᱦᱟᱭ ᱢᱮᱫ ᱛᱮ᱾ ᱛᱚᱨᱟ ᱚᱱᱟ ᱠᱚᱫᱚ ᱫᱚᱨᱠᱟᱨ᱾ ᱪᱮᱫ ᱮᱢ ᱨᱩᱣᱟᱹᱜ ᱠᱟᱱᱟ? ᱦᱳᱭ, ᱨᱩᱣᱟᱹᱜ ᱠᱟᱱᱟᱭ᱾ ᱚᱠᱚᱭ ᱛᱟᱹᱠᱤᱱ ᱠᱟᱱᱟ ᱩᱱᱠᱤᱱ? ᱚᱠᱚᱭ ᱛᱟᱹᱠᱤᱱ ᱠᱟᱱᱟ ᱠᱤᱱ ᱩᱱᱠᱤᱱ? ᱦᱮᱸ? ᱚᱠᱚᱭ ᱛᱟᱹᱠᱤᱱ? ᱠᱩᱢᱟᱹᱝ᱾ ᱠᱩᱢᱟᱹᱝ? A few moments later. ᱦᱳᱭ ᱜᱚ, ᱵᱟᱨᱭᱟ ᱤᱭᱟᱹ ᱠᱟᱛᱟᱱ ᱟᱨᱦᱚᱸ ᱯᱷᱳᱴᱳ ᱠᱚ ᱞᱤᱧᱟᱹ ᱵᱮᱴᱟ᱾ ᱧᱮᱞᱮᱫ ᱠᱤᱱᱟ ᱛᱟᱞᱟᱝ᱾ ᱢᱟ ᱛᱚᱵᱮ, ᱦᱮᱸ᱾ ᱢᱟ ᱛᱚᱵᱮ᱾ ᱴᱟᱴᱟ᱾ ᱪᱮᱫ ᱩᱛᱩᱜ ᱠᱟᱱᱟ ᱛᱮᱦᱮᱧ ᱫᱚ? ᱦᱚᱞᱟᱱᱟᱜ ᱵᱞᱚᱜ ᱨᱮ ᱨᱚᱲ ᱠᱚ ᱵᱟᱭ ᱟᱸᱡᱚᱢ ᱞᱮᱱᱟ, ᱚᱱᱟ ᱤᱫᱤ ᱛᱮ ᱱᱟᱦᱟᱜ ᱛᱮᱦᱮᱧ ᱟᱨ ᱫᱷᱟᱣ ᱵᱚᱱ ᱵᱮᱱᱟᱣ ᱧᱚᱜᱮᱜᱼᱟ᱾ ᱛᱮᱦᱮᱧ ᱢᱩᱪᱟᱹᱫ ᱢᱟᱵᱚᱱ ᱢᱩᱪᱟᱹᱫ ᱞᱮᱫ, ᱦᱚᱞᱟᱱᱟᱜ ᱨᱮᱢᱟ ᱫᱟᱠᱟ ᱵᱚ ᱡᱚᱢ ᱠᱮᱜᱼᱟ, ᱤᱱᱟᱹ ᱯᱚᱨᱮ ᱵᱷᱚᱭᱮᱥ ᱵᱟᱭ ᱟᱸᱡᱚᱢ ᱞᱮᱱᱟ᱾ ᱟᱫᱚ ᱛᱮᱦᱮᱧ ᱟᱨ ᱫᱷᱟᱣ ᱵᱚᱱ ᱢᱩᱪᱟᱹᱫᱮᱜᱼᱟ᱾ ᱟᱨ ᱪᱮᱫ ᱮᱢ ᱩᱛᱩᱭᱮᱜᱼᱟ ᱥᱮᱛᱟᱜ ᱨᱮ, ᱞᱟᱹᱭ ᱧᱚᱜ ᱟᱠᱚ ᱢᱮ᱾ ᱟᱹᱞᱩ, ᱵᱮᱸᱜᱟᱲ, ᱵᱤᱞᱟᱹᱛᱤ᱾ ᱱᱚᱜᱼᱚᱭ ᱛᱟᱨᱟ᱾ ᱟᱨ ᱦᱟᱱᱛᱮ ᱨᱮ ᱛᱟᱵᱚ ᱟᱹᱞᱤᱧ ᱫᱚᱞᱤᱧ ᱠᱟᱹᱢᱤ ᱦᱟᱛᱟᱲ ᱧᱚᱜ ᱠᱟᱱᱟ, ᱤᱴᱟᱹ ᱠᱚ ᱠᱷᱟᱹᱲ ᱦᱩᱭᱩᱜᱼᱟ᱾ ᱪᱮᱫ ᱱᱟᱦᱟᱜ ᱵᱮᱱᱟᱜ, ᱚᱱᱟ ᱫᱚ ᱱᱟᱦᱟᱜ ᱵᱮᱱᱟᱣ ᱦᱩᱭ ᱠᱟᱛᱮ ᱜᱮᱵᱚᱱ ᱧᱮᱞᱟ᱾ ᱱᱤᱛᱚᱜ ᱨᱮᱫᱚ ᱵᱟᱵᱚᱱ ᱧᱮᱞ ᱦᱟᱛᱟᱲ ᱪᱮ, ᱪᱮᱫ ᱮᱢ ᱢᱮᱱᱮᱫᱼᱟ? ᱵᱮᱱᱟᱣ ᱦᱩᱭ ᱞᱮᱱ ᱜᱮ, ᱪᱮᱫ ᱱᱟᱦᱟᱜ ᱵᱚᱱ ᱵᱮᱱᱟᱣᱮᱫ ᱪᱚᱝ᱾ ᱟᱨ ᱱᱚᱜᱼᱚ ᱱᱚᱣᱟ ᱤᱴᱟᱹ ᱟᱹᱜᱩ ᱠᱟᱱᱟ, ᱚᱱᱟ ᱵᱚᱱ ᱠᱷᱟᱹᱲ ᱠᱟᱜ ᱞᱮᱜᱮ ᱚᱲᱟᱜ ᱥᱮᱫ᱾ ᱱᱚᱜᱼᱚᱭ ᱛᱚᱨᱟ ᱱᱚᱣᱟ ᱟᱹᱜᱩ ᱠᱟᱱᱟ, ᱱᱚᱣᱟ ᱵᱚᱱ ᱠᱷᱟᱹᱲ ᱠᱟᱜᱼᱟ ᱚᱲᱟᱜ ᱵᱷᱤᱛᱤᱨ ᱥᱮᱫ, ᱱᱟᱛᱮ ᱡᱟᱦᱟᱸ ᱥᱮᱫ ᱱᱟᱜ ᱠᱟᱹᱢᱤ ᱪᱟᱹᱞᱩᱜᱼᱟ, ᱚᱱᱛᱮ ᱵᱚᱱ ᱠᱷᱟᱹᱲ ᱠᱟᱜᱼᱟ᱾ ᱱᱚᱣᱟ ᱡᱚᱛᱚ ᱤᱫᱤ ᱪᱟᱵᱟᱜᱼᱟ ᱛᱮᱦᱮᱧ ᱫᱚ ᱱᱟᱜ, ᱤᱫᱤ ᱪᱟᱵᱟᱜᱼᱟ ᱪᱮ ᱵᱟᱝᱟ, ᱡᱟᱦᱟᱸ ᱛᱤᱱᱟᱹᱜ ᱵᱚᱱ ᱫᱟᱲᱮᱭᱟᱜᱼᱟ ᱤᱱᱟᱹᱜ ᱵᱚᱱ ᱤᱫᱤ ᱦᱟᱛᱟᱲᱟ ᱛᱮᱦᱮᱧ ᱫᱚ᱾ ᱵᱟᱲᱜᱮ ᱥᱮᱫ ᱵᱚᱱ ᱟᱹᱜᱩ ᱠᱮᱜᱼᱟ ᱟᱨ ᱟᱹᱰᱤ ᱦᱟᱢᱟᱞ ᱠᱟᱱᱟ, ᱚᱫᱟ ᱫᱷᱟᱨᱟ ᱜᱮ᱾ ᱚᱫᱟ ᱜᱮᱫᱚ ᱚᱱᱟ ᱤᱫᱤ ᱛᱮ ᱯᱚᱥᱟᱜᱚᱜ ᱠᱟᱱᱟ᱾ ᱵᱟᱭ ᱨᱚᱦᱚᱲ ᱴᱷᱤᱠ ᱠᱟᱱᱟ᱾ ᱟᱨ ᱱᱚᱛᱮ ᱨᱮᱵᱚᱱ ᱫᱚᱦᱚᱭᱟ ᱱᱤᱛᱚᱜ ᱫᱚ᱾ ᱟᱹᱜᱩ ᱠᱟᱛᱮ ᱱᱚᱛᱮ ᱨᱮ ᱢᱤᱫ ᱫᱷᱟᱣ ᱫᱚᱦᱚ ᱦᱩᱭᱩᱜᱼᱟ᱾ ᱠᱚᱭᱚᱜ ᱵᱟᱲᱟᱭᱮᱫᱼᱟ ᱞᱮ ᱦᱟᱱᱛᱮ ᱱᱟᱛᱮ᱾ ᱟᱢ ᱫᱚ? ᱤᱧ ᱫᱚ ᱵᱟᱹᱧ ᱦᱩᱭ ᱟᱠᱟᱱᱟ᱾ ᱟᱹᱣᱨᱤ ᱦᱩᱭᱩᱜᱼᱟ ᱩᱱᱤ ᱫᱚ᱾ ᱟᱫᱚ ᱠᱤᱪᱮᱱ ᱨᱩᱢ ᱨᱮ ᱰᱤᱭᱩᱴᱤ ᱠᱟᱱᱟ᱾ ᱠᱤᱪᱮᱱ ᱨᱩᱢ ᱨᱮ ᱵᱟᱹᱦᱩ ᱫᱚ ᱰᱤᱭᱩᱴᱤ ᱠᱟᱱᱟ ᱩᱱᱤ ᱫᱚ᱾ ᱱᱚᱣᱟ ᱪᱟ ᱱᱟᱥᱛᱟ ᱦᱚᱸᱧ ᱟᱹᱜᱩ ᱟᱯᱮ ᱠᱟᱱᱟ᱾ ᱟᱨ ᱱᱚᱰᱮ ᱟᱞᱮ ᱫᱚ ᱱᱚᱛᱮ ᱨᱮᱞᱮ ᱠᱟᱹᱢᱤ ᱦᱟᱛᱟᱲᱟ᱾ ᱠᱳᱢᱯᱟᱱᱤ ᱧᱩᱛᱩᱢ ᱫᱚ ᱵᱟᱹᱱᱩᱜ ᱟᱹᱱᱤᱡ᱾ ᱥᱟᱫᱟ ᱜᱮᱭᱟ, ᱠᱳᱢᱯᱟᱱᱤ ᱧᱩᱛᱩᱢ ᱵᱟᱹᱱᱩᱜ ᱟᱹᱱᱤᱡ᱾ ᱵᱟᱹᱱᱩᱜ ᱟᱱᱟ, ᱚᱱᱟᱜᱤᱧ ᱢᱮᱱᱮᱫ᱾ ᱠᱳᱢᱯᱟᱱᱤ ᱧᱩᱛᱩᱢ ᱫᱚ ᱱᱚᱣᱟ ᱤᱴᱟᱹ ᱨᱮᱫᱚ ᱵᱟᱹᱱᱩᱜ ᱟᱹᱱᱤᱡ᱾ ᱟᱨ ᱱᱚᱣᱟ ᱤᱴᱟᱹ ᱫᱚ ᱡᱷᱟᱲᱠᱷᱚᱸᱰ ᱥᱮᱫ ᱠᱷᱚᱱ ᱵᱚᱱ ᱟᱹᱜᱩ ᱟᱠᱟᱫᱼᱟ᱾ ᱱᱚᱰᱮ ᱡᱷᱟᱲᱠᱷᱚᱸᱰ ᱥᱩᱨ ᱜᱚᱫᱚᱜ ᱟᱞᱮ ᱥᱮᱫ ᱠᱷᱚᱱ ᱫᱚ, ᱡᱷᱟᱲᱠᱷᱚᱸᱰ ᱥᱮᱫ ᱠᱷᱚᱱ ᱵᱚᱱ ᱟᱹᱜᱩ ᱟᱠᱟᱫᱼᱟ᱾ ᱟᱨ ᱛᱤᱱᱟᱹᱜ ᱠᱟᱛᱮ ᱱᱟᱦᱟᱜ ᱟᱹᱜᱩ ᱟᱠᱟᱱᱟ, ᱚᱱᱟ ᱫᱚ ᱟᱭᱳᱭ ᱞᱟᱹᱭᱟ᱾ ᱛᱤᱱᱟᱹᱜ ᱠᱟᱛᱮ ᱵᱚᱱ ᱟᱹᱜᱩ ᱟᱠᱟᱫᱼᱟ? ᱢᱟᱹᱞᱤᱠ ᱮ ᱵᱟᱲᱟᱭᱟ ᱚᱱᱠᱟ᱾ 7800 ᱪᱮ ᱛᱤᱱᱟᱹᱜ? ᱤᱧ ᱦᱚᱸ ᱩᱱᱟᱹᱜ ᱴᱷᱟᱹᱣᱠᱟᱹ ᱫᱚ ᱵᱟᱹᱧ ᱪᱮᱫ ᱟᱠᱟᱫᱟ᱾ 1500 ᱨᱮ, 1500 ᱴᱤ ᱤᱴᱟᱹ ᱨᱮ 7000 ᱛᱤᱱᱟᱹᱜ ᱪᱚᱭ ᱞᱟᱹᱭ ᱠᱮᱜᱼᱟ, 800, 7800 ᱯᱟᱞᱮ ᱫᱚ᱾ ᱟᱨ ᱚᱱᱮ ᱚᱱᱠᱟ ᱠᱟᱹᱢᱤ ᱦᱩᱭᱩᱜ ᱠᱟᱱᱟ ᱱᱤᱛᱚᱜ ᱢᱟ᱾ ᱥᱮᱛᱟᱜ ᱥᱮᱛᱟᱜ ᱫᱷᱤᱱᱟᱹᱝ ᱫᱚ ᱱᱟᱦᱟᱜ ᱟᱹᱲᱤᱥᱟ, ᱚᱱᱟ ᱤᱫᱤ ᱛᱮ ᱱᱤᱛᱚᱜ ᱨᱮᱜᱮ ᱠᱟᱹᱢᱤ ᱪᱷᱤᱸᱰᱟᱹᱣ ᱠᱟᱜ ᱠᱟᱱᱟ ᱵᱚᱱ᱾ ᱛᱚᱵᱮ ᱛᱮᱦᱮᱧᱟᱜ ᱵᱞᱚᱜ ᱦᱚᱸ ᱱᱤᱱᱟᱹᱜ ᱫᱷᱟᱨᱟ ᱜᱮᱵᱚᱱ ᱫᱚᱦᱚᱭᱟ ᱟᱨ ᱠᱟᱹᱢᱤ ᱵᱟᱲᱟ ᱧᱚᱜᱟᱵᱚᱱ᱾ ᱟᱨ ᱫᱷᱤᱱᱟᱹᱝ ᱜᱮ ᱱᱟᱦᱟᱜ ᱨᱟᱸᱜᱟᱢᱟᱹᱴᱤᱭᱟᱹ ᱥᱯᱚᱴ ᱨᱮᱵᱚᱱ ᱧᱟᱯᱟᱢᱟ, ᱡᱟᱦᱟᱸᱭ ᱠᱚᱵᱚᱱ ᱪᱟᱞᱟᱜ ᱠᱟᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱡᱚᱦᱟᱨ, ᱵᱟᱭ ᱵᱟᱭ᱾